ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱠᱷᱩᱵ ᱴᱮᱱᱥᱚᱱ ᱵᱩᱡᱷᱟᱹᱜ ᱠᱟᱱᱟ, ᱠᱷᱩᱵ ᱴᱮᱱᱥᱚᱱ᱾ ᱱᱩᱱᱟᱹᱜ ᱴᱮᱱᱥᱚᱱ ᱵᱩᱡᱷᱟᱹᱜ ᱠᱟᱱᱟ, ᱨᱟᱹᱜᱤ ᱦᱚᱸ ᱵᱩᱡᱷᱟᱹᱜ ᱠᱟᱱᱟ, ᱟᱹᱲᱤᱥ ᱦᱚᱸ ᱵᱩᱡᱷᱟᱹᱜ ᱠᱟᱱᱟ, ᱟᱨᱦᱚᱸ ᱩᱭᱦᱟᱹᱨ ᱵᱷᱟᱵᱽᱱᱟ ᱞᱮᱠᱷᱟᱱ ᱫᱚ ᱵᱮᱥ ᱦᱚᱸ ᱵᱩᱡᱷᱟᱹᱜ ᱠᱟᱱ ᱜᱮᱭᱟ᱾ ᱢᱟᱱᱮ ᱴᱮᱱᱥᱚᱱ ᱠᱟᱛᱷᱟ, ᱟᱹᱰᱤ ᱴᱮᱱᱥᱚᱱ᱾ ᱢᱮᱱ ᱫᱚ, ᱢᱟᱱᱮ ᱱᱚᱜᱼᱚᱭ ᱠᱚᱱᱴᱤᱱᱤᱭᱩ ᱦᱩᱭᱱᱟ 4 ᱜᱷᱚᱱᱴᱟ ᱜᱟᱱ ᱪᱮᱫ ᱪᱚᱝ, 4-5 ᱜᱷᱚᱱᱴᱟ ᱜᱟᱱ, ᱛᱤᱱ ᱠᱷᱚᱱ 12ᱴᱟ ᱠᱷᱚᱱ, ᱦᱮᱸ? 1ᱴᱟ, 2ᱴᱟ, 3ᱴᱟ, 4ᱴᱟ, 4 ᱵᱟᱡᱮ ᱜᱟᱱ, ᱦᱮᱸ? ᱢᱟᱱᱮ 4 ᱜᱷᱚᱱᱴᱟ ᱠᱚᱱᱴᱤᱱᱤᱭᱩ ᱢᱤᱫ ᱦᱚᱲᱮ ᱨᱟᱜ ᱟᱠᱟᱫ ᱨᱮᱜᱮ ᱦᱮᱱᱟᱭᱟ᱾ ᱨᱟᱜᱮᱜᱼᱟᱭ, ᱨᱟᱜᱮᱜᱼᱟᱭ, ᱪᱮᱫ ᱠᱷᱟᱹᱛᱤᱨ ᱮ ᱨᱟᱜᱮᱜᱼᱟᱭ? ᱚᱱᱟ ᱫᱚ ᱡᱚᱠᱷᱚᱱᱤᱧ ᱞᱟᱹᱭᱟ ᱦᱟᱸᱜ ᱯᱮ ᱴᱷᱤᱠᱟᱹ ᱫᱟᱲᱮᱭᱟᱜᱼᱟ᱾ ᱵᱤᱴᱤ ᱛᱟᱵᱚᱱ, ᱵᱤᱴᱤ ᱛᱟᱵᱚᱱ, ᱱᱚᱜᱼᱚᱭ ᱱᱟ 4 ᱜᱷᱚᱱᱴᱟ ᱯᱚᱨᱮ ᱱᱤᱛ ᱦᱟᱸᱜ ᱱᱟᱥᱮᱱᱟᱜ ᱮ ᱛᱷᱤᱨ ᱟᱠᱟᱱᱟ, ᱟᱨᱦᱚᱸ ᱦᱟᱸᱜ ᱮ ᱨᱟᱜᱟᱭ, ᱛᱤᱱ ᱨᱮ ᱪᱚᱝ ᱦᱟᱸᱜ ᱮ ᱢᱚᱱᱮ ᱠᱷᱟᱱᱮ ᱨᱟᱜᱟᱭ᱾ ᱪᱮᱫ ᱠᱷᱟᱹᱛᱤᱨ ᱮ ᱨᱟᱜᱮᱜᱼᱟ? ᱵᱤᱴᱤ ᱟᱭᱳ ᱜᱮᱵᱚᱱ ᱠᱩᱞᱤᱭᱮᱭᱟ, ᱵᱷᱟᱹᱜᱤ ᱴᱷᱤᱠ ᱵᱚᱱ ᱴᱷᱤᱠᱟᱹ ᱫᱟᱲᱮᱭᱟᱜᱼᱟ᱾ ᱵᱤᱴᱤ ᱛᱷᱤᱨ ᱜᱮ ᱵᱟᱭ ᱛᱷᱤᱨᱚᱜ ᱠᱟᱱᱟ᱾ ᱢᱟᱥᱮ ᱵᱚᱱ ᱠᱩᱞᱤ ᱞᱮᱜᱮ᱾ ᱟᱪᱪᱷᱟ, ᱵᱤᱴᱤ ᱟᱭᱳ, ᱢᱟᱥᱮ ᱞᱟᱹᱭ ᱜᱚᱫ ᱢᱮ ᱡᱮ ᱪᱮᱫ ᱠᱷᱟᱹᱛᱤᱨ ᱵᱤᱴᱤ ᱫᱚ ᱱᱚᱝᱠᱟᱭ ᱨᱟᱜᱮᱜᱼᱟ? ᱪᱮᱫ ᱠᱷᱟᱹᱛᱤᱨ ᱵᱟ? ᱦᱳᱭ᱾ ᱛᱮᱦᱮᱧ ᱟᱨᱦᱚᱸ ᱤᱧᱡᱮᱠᱥᱚᱱ ᱠᱚ ᱯᱮᱴᱤ ᱠᱟᱫᱮᱭᱟ᱾ ᱪᱮᱫ ᱠᱟᱛᱷᱟᱢ ᱞᱟᱹᱭᱟ ᱜᱚ? ᱦᱳᱭ᱾ ᱦᱮᱸ? ᱦᱳᱭ᱾ ᱤᱧᱡᱮᱠᱥᱚᱱ ᱢᱟ ᱪᱮᱛᱟ ᱦᱟᱱᱮ ᱛᱤᱥ ᱥᱮᱫᱟᱭ ᱨᱮᱠᱚ ᱯᱟᱹᱴᱤ ᱞᱮᱫᱮᱭᱟ ᱯᱮᱭᱟ, ᱦᱮᱸ? ᱤᱱᱟᱹ ᱯᱚᱨᱮ ᱢᱟ ᱮᱱ ᱦᱤᱞᱳᱜ ᱮ ᱨᱩᱣᱟᱹᱭᱮᱱᱟ, ᱫᱚᱥᱟᱨ ᱮ ᱵᱮᱥ ᱮᱱᱟ᱾ ᱛᱮᱦᱮᱧ ᱫᱚ ᱪᱮᱫ? ᱛᱮᱦᱮᱧ ᱦᱚᱸ ᱠᱚ ᱯᱟᱹᱴᱤ ᱠᱟᱫᱮᱭᱟ᱾ ᱟᱨᱦᱚᱸ ᱤᱧᱡᱮᱠᱥᱚᱱ? ᱮ ᱵᱟᱯ ᱨᱮ, ᱢᱟᱱᱮ ᱨᱟᱹᱜᱤ ᱵᱩᱡᱷᱟᱹᱜ ᱠᱟᱱᱟ, ᱵᱮᱨᱮᱞ ᱡᱤᱞ ᱨᱮᱠᱚ ᱯᱟᱹᱴᱤ ᱠᱟᱱᱟ, ᱚᱱᱟ ᱨᱟᱹᱜᱤ ᱵᱩᱡᱷᱟᱹᱜ ᱠᱟᱱᱟ, ᱥᱩᱭ ᱛᱮᱠᱚ ᱯᱟᱹᱴᱤ ᱠᱟᱱᱟ, ᱚᱱᱟ ᱨᱟᱹᱜᱤ ᱵᱩᱡᱷᱟᱹᱜ ᱠᱟᱱᱟ, ᱡᱚᱢ ᱨᱟᱱ ᱛᱟᱱᱮ ᱚᱱᱮ ᱚᱱᱟ ᱡᱤᱱᱤᱥ ᱜᱮ, ᱚᱱᱮ ᱡᱮ ᱡᱟᱦᱟᱸ ᱯᱟᱹᱴᱤ ᱠᱟᱛᱮ ᱠᱚ ᱮᱢᱟ ᱫᱮᱭᱟ, ᱚᱱᱟ ᱜᱮ ᱡᱚᱢ ᱟᱠᱟᱨ ᱛᱮᱠᱚ ᱮᱢ ᱞᱮᱠᱷᱟᱱ ᱢᱤᱫ ᱥᱮᱱ ᱛᱮ ᱴᱷᱤᱠ ᱜᱮ ᱵᱩᱡᱷᱟᱹᱣ ᱠᱮᱜᱼᱟ᱾ ᱡᱚᱢ ᱦᱚᱸᱠᱚ ᱮᱢ ᱟᱠᱟᱫᱮᱭᱟ᱾ ᱡᱚᱢ ᱦᱚᱸ ᱵᱟᱝ᱾ ᱡᱚᱢ ᱟᱠᱟᱨ ᱛᱮᱫᱚ ᱥᱤᱫᱷᱟᱹ ᱞᱟᱡ ᱥᱮᱱ ᱪᱟᱞᱟᱜᱼᱟ᱾ ᱦᱮᱸ ᱥᱮ ᱵᱟᱝ? ᱯᱟᱹᱴᱤᱭᱟᱜ ᱫᱚ ᱥᱤᱫᱷᱟᱹ ᱢᱟᱭᱟᱢ ᱨᱮ ᱢᱮᱥᱟᱜᱼᱟ᱾ ᱚᱱᱛᱮ ᱩᱭᱦᱟᱹᱨ ᱞᱮᱠᱷᱟᱱ ᱫᱚ ᱵᱮᱥ ᱜᱮ ᱵᱩᱡᱷᱟᱹᱜ ᱠᱟᱱᱟ ᱡᱮ ᱵᱤᱴᱤ ᱵᱟᱠᱷᱨᱟ ᱵᱮᱥ᱾ ᱱᱚᱜᱼᱚᱭ ᱡᱮ ᱠᱚ ᱰᱟᱵ ᱰᱟᱵ ᱠᱚ ᱯᱟᱹᱴᱤᱭᱮᱫ ᱠᱚᱣᱟ, ᱟᱨ ᱡᱮ ᱜᱤᱫᱽᱨᱟᱹᱭ ᱨᱩᱣᱟᱹ ᱩᱛᱟᱹᱨᱚᱜ ᱠᱟᱱᱟᱭ, ᱦᱮᱸ, ᱛᱟᱨᱯᱚᱨᱮ ᱚᱱᱮ ᱡᱮ, ᱟᱪᱪᱷᱟ, ᱨᱩᱣᱟᱹᱜ ᱟᱭ ᱜᱟᱯᱟ ᱦᱟᱸᱜ ᱤᱧ ᱵᱮᱥᱚᱜᱼᱟ, ᱚᱱᱟ ᱵᱟᱰᱟᱭ ᱠᱟᱛᱷᱟ᱾ ᱟᱪᱪᱷᱟ, ᱱᱚᱜᱼᱚᱭ ᱡᱮ ᱨᱟᱜᱮᱫ ᱫᱚᱭ 4-5 ᱜᱷᱚᱱᱴᱟ ᱛᱷᱤᱨ ᱜᱮ ᱵᱟᱭ ᱛᱷᱤᱨᱚᱜ ᱠᱟᱱᱟ, ᱪᱤᱠᱟᱹᱢ ᱵᱟᱲᱟᱭᱟ ᱪᱮᱫ ᱠᱷᱟᱹᱛᱤᱨ ᱮ ᱨᱟᱜᱮᱫ? ᱦᱟᱹᱥᱩᱭ ᱠᱟᱱ ᱠᱷᱟᱹᱛᱤᱨ ᱮ ᱨᱟᱜᱮᱫ ᱟᱭ, ᱥᱮ ᱚᱱᱟ ᱨᱟᱱ ᱠᱷᱟᱹᱛᱤᱨ ᱮ ᱨᱟᱜᱮᱫ ᱟᱭ, ᱥᱮ ᱟᱨ ᱪᱮᱫ ᱠᱷᱟᱹᱛᱤᱨ? ᱪᱤᱠᱟᱹ ᱵᱚᱱ ᱴᱷᱤᱠᱟᱹ ᱫᱟᱲᱮᱭᱟᱜᱼᱟ? ᱤᱧ ᱢᱟ ᱛᱤ ᱠᱚ ᱦᱟᱹᱥᱩ ᱪᱟᱵᱟ ᱠᱤᱧᱟ ᱮᱱᱟᱝ ᱠᱷᱚᱱ ᱦᱚᱵᱚᱨ ᱦᱚᱵᱚᱨ ᱨᱮᱜᱮ᱾ ᱮᱱᱟᱝ ᱠᱷᱚᱱ ᱦᱚᱵᱚᱨ ᱦᱚᱵᱚᱨ ᱛᱮ ᱵᱤᱴᱤ ᱟᱭᱳ ᱫᱚ ᱛᱤ ᱠᱚ ᱦᱟᱹᱥᱩ ᱪᱟᱵᱟ ᱠᱮᱫᱮᱭᱟ᱾ ᱵᱤᱴᱤ ᱪᱮᱫ ᱮ ᱨᱟᱜᱟ, ᱤᱧ ᱜᱮ ᱨᱟᱜ ᱥᱟᱱᱟᱧ ᱠᱟᱱᱟ᱾ ᱟᱫᱚ ᱩᱱᱤ ᱵᱤᱸᱰᱩ ᱤᱫᱤ ᱠᱮᱫᱟ, ᱩᱱᱤ ᱨᱟᱜ ᱠᱮᱫᱟᱭ, ᱧᱮᱞ ᱠᱮᱫᱟ᱾ ᱢᱟᱱᱮ ᱢᱤᱫ ᱰᱚᱸᱰᱮᱠ, ᱢᱟᱱᱮ 1 ᱢᱤᱱᱤᱴ, 2 ᱢᱤᱱᱤᱴ ᱜᱟᱱᱮ ᱛᱷᱤᱨᱚᱜ ᱠᱟᱱᱟ, ᱟᱨᱦᱚᱸᱭ ᱨᱟᱜᱮᱜᱼᱟ᱾ ᱢᱟᱱᱮ ᱡᱤᱱᱤᱥ ᱦᱩᱭᱩᱜ ᱠᱟᱱᱟ ᱱᱚᱣᱟ ᱡᱮ ᱵᱤᱴᱤ, ᱵᱤᱴᱤ ᱟᱞᱚᱢ ᱩᱭᱦᱟᱹᱨᱟ, ᱟᱞᱚᱢ ᱵᱷᱟᱹᱵᱤᱭᱟ, ᱟᱞᱚᱢ ᱴᱮᱱᱥᱚᱱᱚᱜᱼᱟ᱾ ᱢᱤᱫᱴᱟᱝ ᱧᱤᱫᱟᱹ ᱨᱮᱱᱟᱜ ᱠᱟᱛᱷᱟ ᱠᱟᱱᱟ ᱵᱤᱴᱤ, ᱢᱤᱫᱴᱟᱝ ᱧᱤᱫᱟᱹ ᱨᱮᱱᱟᱜ ᱠᱟᱛᱷᱟ, ᱦᱮᱸ᱾ ᱜᱟᱯᱟ ᱴᱷᱤᱠ ᱜᱮ᱾ ᱚᱱᱮ ᱡᱮ ᱥᱩᱭ ᱛᱮᱠᱚ ᱯᱟᱹᱴᱤ ᱠᱟᱜ ᱢᱮ ᱫᱚ, ᱦᱩᱭᱱᱟ, ᱡᱟᱦᱟᱸ ᱠᱚᱨᱮᱢ ᱵᱟᱡᱟᱣ ᱟᱠᱟᱱᱟ, ᱚᱱᱟ ᱠᱚᱨᱮ ᱠᱟᱹᱴᱤᱡ ᱦᱟᱸᱜ ᱦᱟᱹᱥᱩᱭᱮᱫ ᱢᱮᱭᱟ ᱛᱮᱦᱮᱧ, ᱴᱷᱤᱠᱟᱹ ᱫᱟᱲᱮᱭᱟᱜ ᱠᱟᱹᱱᱟᱹᱧ ᱤᱧ᱾ ᱪᱮᱫ ᱵᱚᱱ ᱪᱤᱠᱟᱹᱭᱟ? ᱥᱚᱨᱠᱟᱨᱟᱜ ᱱᱤᱭᱚᱢ ᱢᱮᱱᱟᱜᱼᱟ, ᱴᱤᱠᱟᱹ ᱢᱟ ᱦᱟᱛᱟᱣ ᱦᱩᱭᱩᱜᱼᱟ᱾ ᱵᱩᱡᱷᱟᱹᱣ? ᱡᱮ ᱡᱩᱫᱤ ᱞᱟᱹᱭ ᱠᱮᱭᱟ ᱠᱚ ᱡᱮ ᱜᱤᱫᱽᱨᱟᱹ ᱵᱚᱫᱚᱞ ᱟᱭᱳ ᱵᱟᱵᱟ ᱦᱟᱛᱟᱣ ᱵᱤᱱ, ᱚᱱᱟ ᱠᱷᱟᱱ ᱫᱚ ᱟᱹᱞᱤᱧ ᱞᱤᱧ ᱦᱟᱛᱟᱣᱟ᱾ ᱦᱟᱛᱟᱣ ᱜᱮᱭᱟ᱾ ᱡᱟᱦᱟᱸ ᱞᱮᱠᱟ ᱚᱸᱰᱟ ᱠᱚᱠᱚ ᱮᱢᱚᱜ ᱠᱟᱱᱟ ᱥᱚᱨᱠᱟᱨ ᱛᱚᱨᱚᱯ ᱠᱷᱚᱱ ᱚᱝᱜᱚᱱᱵᱟᱲᱤ ᱨᱮ, ᱡᱮ ᱚᱸᱰᱟ ᱠᱚᱫᱚ ᱟᱭᱳ ᱵᱟᱵᱟ ᱜᱮᱠᱤᱱ ᱡᱚᱢᱮᱜᱼᱟ, ᱵᱟᱵᱟ ᱫᱚ ᱵᱟᱹᱲᱛᱤ ᱜᱮ ᱡᱚᱢᱮᱜᱼᱟ᱾ ᱢᱟᱱᱮ ᱚᱱᱟ ᱠᱚᱧ ᱩᱭᱦᱟᱹᱨᱮᱫ ᱠᱷᱟᱱ ᱫᱚ ᱟᱨᱦᱚᱸ ᱡᱚᱢ ᱥᱟᱱᱟᱧ ᱠᱟᱱᱟ᱾ ᱢᱟᱱᱮ ᱚᱸᱰᱟ ᱠᱚᱫᱚ ᱡᱚᱢ ᱫᱚ ᱚᱱᱟ ᱫᱚᱠᱚ ᱢᱮᱛᱟᱣ ᱠᱟᱱᱟ ᱜᱟᱹᱰᱤᱭᱟᱱ ᱜᱮ ᱡᱚᱢ ᱯᱮ, ᱢᱮᱱᱫᱚ ᱟᱭᱳ ᱵᱟᱵᱟ ᱡᱚᱢ ᱯᱮ, ᱜᱤᱫᱽᱨᱟᱹ ᱫᱚ ᱟᱞᱚ ᱯᱮ ᱮᱢᱟ᱾ ᱤᱧᱡᱮᱠᱥᱚᱱ ᱫᱚ ᱜᱤᱫᱽᱨᱟᱹ ᱜᱮ ᱮᱢ ᱦᱩᱭᱩᱜᱼᱟ᱾ ᱚᱱᱟ ᱫᱚ ᱟᱹᱰᱤ ᱦᱟᱦᱟᱲᱟᱜ ᱢᱟ ᱱᱚᱜᱼᱚᱭ ᱱᱚᱣᱟ ᱵᱩᱡᱷᱟᱹᱜ ᱠᱟᱱ᱾ ᱤᱧᱡᱮᱠᱥᱚᱱ ᱫᱚ ᱜᱤᱫᱽᱨᱟᱹ, ᱚᱸᱰᱟ ᱠᱚᱫᱚ ᱥᱮᱬᱟ ᱦᱚᱲ᱾ ᱢᱟᱱᱮ ᱵᱚᱲᱚ ᱪᱤᱱᱛᱟᱹ ᱨᱮᱱᱟᱜ ᱵᱤᱥᱚᱭ᱾ ᱛᱚ ᱵᱤᱴᱤᱭᱟᱜ ᱱᱚᱜᱼᱚ ᱱᱚᱣᱟ ᱦᱟᱞᱚᱛ ᱤᱫᱤ ᱠᱟᱛᱮ ᱤᱧ ᱯᱩᱨᱟᱹ ᱴᱮᱱᱥᱚᱱ᱾ ᱮᱠᱪᱩᱭᱮᱞᱤ ᱤᱧ ᱫᱚ ᱵᱟᱹᱧ ᱛᱟᱦᱮᱸ ᱠᱟᱱᱟ, ᱱᱚᱣᱟ ᱡᱤᱱᱤᱥ ᱵᱟᱹᱧ ᱵᱟᱰᱟᱭᱟ᱾ ᱤᱧ ᱫᱩᱧ ᱪᱟᱞᱟᱣ ᱞᱮᱱᱟ ᱵᱟᱡᱟᱨ ᱥᱮᱱ᱾ ᱛᱚ ᱚᱸᱰᱮ ᱢᱤᱫ ᱰᱮᱱᱥ ᱠᱞᱟᱥ ᱪᱟᱹᱞᱩ ᱟᱠᱟᱱᱟ, ᱩᱱᱠᱩ ᱜᱤᱫᱽᱨᱟᱹ ᱠᱟᱹᱴᱤᱡ ᱰᱮᱱᱥ ᱠᱚ ᱯᱨᱮᱠᱴᱤᱥ ᱦᱩᱭᱩᱜ ᱠᱟᱱᱟ᱾ ᱥᱮᱛᱟᱜ ᱵᱮᱲᱟ ᱩᱱᱠᱩ ᱜᱤᱫᱽᱨᱟᱹ ᱦᱚᱸ ᱯᱷᱟᱝᱥᱚᱱ ᱢᱮᱱᱟᱜ ᱛᱟᱠᱚᱣᱟ 26 ᱛᱟᱹᱨᱤᱠᱷ ᱦᱤᱞᱳᱜ᱾ ᱟᱫᱚ ᱡᱤᱱᱤᱥ ᱦᱩᱭᱩᱜ ᱠᱟᱱᱟ, ᱡᱚᱠᱷᱚᱱᱤᱧ ᱦᱮᱡ ᱮᱱᱟ, ᱤᱱᱟᱹ ᱯᱚᱨᱮ ᱠᱚ ᱞᱟᱹᱭᱟᱹᱧ ᱠᱟᱱᱟ ᱚᱲᱟᱜ ᱨᱮ ᱡᱮ ᱵᱤᱴᱤ ᱛᱮᱦᱮᱧ ᱫᱚ ᱮᱴᱠᱮᱴᱚᱬᱮ ᱨᱮ ᱧᱩᱨ ᱠᱟᱱᱟᱭ᱾ ᱟᱹᱰᱤ ᱴᱮᱱᱥᱚᱱ ᱪᱟᱵᱟᱭᱮᱱᱟᱹᱧ, ᱵᱤᱴᱤ ᱪᱤᱠᱟᱹᱭᱮᱱᱟ? ᱵᱤᱴᱤ ᱵᱟᱭ ᱛᱷᱤᱨᱚᱜ ᱠᱟᱱᱟ ᱨᱟᱜᱤ᱾ ᱟᱨ ᱧᱩᱨ ᱠᱮᱫᱮᱭᱟ ᱯᱮ ᱥᱮ ᱪᱮᱫ? ᱟᱹᱰᱤ ᱴᱮᱱᱥᱚᱱᱤᱧ ᱵᱩᱡᱷᱟᱹᱣ ᱠᱮᱫᱼᱟ᱾ ᱞᱟᱹᱭᱮᱫ ᱠᱚ ᱧᱩᱨ ᱠᱚᱫᱚ ᱵᱟᱝᱟ, ᱦᱟᱱᱮ ᱩᱱ ᱡᱚᱠᱷᱟᱜ ᱞᱮᱠᱟᱜᱮ ᱟᱨ ᱢᱤᱫ ᱫᱷᱟᱣ ᱦᱩᱭ ᱟᱠᱟᱱᱟ᱾ ᱢᱮᱱᱫᱚ ᱤᱧᱡᱮᱠᱥᱚᱱ ᱠᱚ ᱯᱟᱹᱴᱤ ᱠᱮᱫᱟ᱾ ᱢᱮᱱᱫᱚ ᱟᱨᱦᱚᱸ ᱯᱮᱭᱟ, ᱯᱮᱭᱟ ᱫᱚ ᱵᱟᱝᱟ, ᱞᱟᱹᱭ ᱠᱚ ᱢᱤᱫᱴᱟᱹᱝ᱾ ᱦᱟᱱᱟ ᱫᱷᱟᱣ ᱫᱚ ᱯᱮᱭᱟ, ᱱᱤᱭᱟᱹ ᱫᱷᱟᱣ ᱫᱚ ᱢᱤᱫᱴᱟᱹᱝ᱾ ᱮᱱᱛᱮ ᱨᱮᱦᱚᱸ ᱤᱧᱡᱮᱠᱥᱚᱱ ᱢᱟ ᱤᱧᱡᱮᱠᱥᱚᱱ ᱜᱮᱠᱚ ᱢᱮᱛᱟᱜᱼᱟ ᱥᱮ᱾ ᱥᱮᱭ ᱛᱚ ᱚᱱᱟ ᱢᱟ ᱯᱟᱹᱴᱤᱭᱮᱫ ᱢᱮ ᱜᱮᱭᱟ ᱥᱮ ᱵᱮᱨᱮᱞ ᱡᱤᱞ ᱨᱮ᱾ ᱦᱳᱭ᱾ ᱦᱟᱹᱥᱩ ᱢᱟ ᱦᱟᱹᱥᱩ ᱜᱮᱭᱟ ᱥᱮ᱾ ᱱᱚᱜᱼᱚᱭ ᱱᱚᱣᱟ ᱠᱟᱛᱷᱟ᱾ ᱟᱹᱰᱤ ᱮᱴᱠᱮᱴᱚᱬᱮ ᱨᱮᱱᱟᱜ ᱵᱮᱯᱟᱨ ᱵᱤᱴᱤᱭᱟᱜ ᱚᱵᱚᱥᱛᱷᱟ ᱧᱮᱞ ᱠᱟᱛᱮ, ᱢᱟᱱᱮ ᱱᱚᱜᱼᱚᱭ ᱟᱯᱮ ᱯᱮ ᱟᱸᱡᱚᱢ ᱫᱟᱲᱮᱭᱟᱭ ᱠᱟᱱᱟ, ᱱᱚᱜᱼᱚᱭ ᱢᱟᱱᱮ ᱟᱹᱞᱤᱧᱟᱜ ᱥᱟᱢᱟᱝ ᱨᱮᱜᱮ ᱱᱚᱜᱼᱚᱭ ᱦᱚᱵᱚᱨ ᱛᱩᱞᱩᱡ ᱱᱤᱛᱮ ᱨᱟᱜᱮ, ᱢᱮᱫ ᱫᱟᱜ ᱠᱚ ᱯᱩᱨᱟᱹ ᱡᱚᱨᱚ ᱟᱠᱟᱱ ᱛᱟᱭᱟ, ᱢᱮᱫ ᱫᱟᱜ ᱦᱚᱸ ᱧᱮᱞᱚᱜ ᱠᱟᱱᱟ᱾ ᱯᱩᱨᱟᱹ ᱱᱚᱜᱼᱚᱭ ᱱᱚᱝᱠᱟ ᱛᱮ ᱧᱮᱞᱚᱜ ᱠᱟᱱᱟ, ᱯᱩᱨᱟᱹ ᱢᱮᱫ ᱫᱟᱜ ᱯᱩᱨᱟᱹ ᱡᱚᱨᱚ ᱟᱠᱟᱱ ᱛᱟᱭᱟ᱾ ᱢᱟᱱᱮ ᱩᱱᱤ ᱫᱚ ᱠᱷᱩᱵ ᱫᱩᱠ ᱨᱮ ᱢᱮᱱᱟᱭᱟ, ᱢᱟᱱᱮ ᱦᱟᱹᱥᱩᱭ ᱠᱟᱱᱟ ᱥᱮ ᱵᱟᱭ ᱞᱟᱹᱭ ᱫᱟᱲᱮᱭᱟᱜ ᱠᱟᱱᱟ, ᱜᱤᱫᱽᱨᱟᱹ ᱦᱚᱲ ᱪᱮᱫ ᱮ ᱞᱟᱹᱭᱟ᱾ ᱛᱚ ᱱᱚᱜᱼᱚ ᱱᱚᱣᱟ ᱠᱟᱛᱷᱟ, ᱛᱚ ᱟᱹᱰᱤ ᱢᱩᱥᱠᱤᱞ ᱵᱮᱯᱟᱨ᱾ ᱟᱨᱦᱚᱸ ᱤᱧ ᱴᱮᱱᱥᱚᱱᱤᱧ ᱵᱩᱡᱷᱟᱹᱣᱮᱫᱼᱟ ᱪᱮᱫ, ᱟᱨᱦᱚᱸ ᱠᱚ ᱞᱟᱹᱭᱮᱫᱼᱟ ᱟᱨ ᱢᱤᱫ ᱫᱷᱟᱣ ᱮᱢ ᱦᱩᱭᱩᱜᱼᱟ, ᱯᱷᱟᱭᱱᱟᱞ ᱰᱳᱡᱽ ᱡᱟᱦᱟᱸ, ᱚᱱᱟ ᱟᱨᱦᱚᱸ ᱯᱮᱭᱟ ᱮᱢ ᱦᱩᱭᱩᱜᱼᱟ᱾ ᱟᱹᱰᱤ ᱴᱮᱱᱥᱚᱱ, ᱟᱨᱦᱚᱸ ᱯᱮᱭᱟ ᱮᱢ ᱦᱩᱭᱩᱜᱼᱟ, ᱪᱮᱫ ᱪᱤᱠᱟᱹ ᱦᱩᱭᱩᱜᱼᱟ? ᱟᱹᱰᱤ ᱴᱮᱱᱥᱚᱱ᱾ ᱟᱪᱪᱷᱟ, ᱟᱪᱪᱷᱟ, ᱛᱤᱱᱟᱹᱜ ᱜᱟᱱ ᱪᱚᱧ ᱟᱸᱡᱚᱢ ᱵᱟᱲᱟ ᱠᱟᱜ ᱠᱚᱣᱟ, ᱨᱟᱱ ᱠᱚ ᱡᱚᱢ ᱵᱟᱲᱟ ᱞᱮᱠᱷᱟᱱ ᱪᱟᱵᱟᱜᱼᱟ᱾ ᱦᱳᱭ᱾ ᱦᱚᱸ ᱥᱮ ᱵᱟᱝ? ᱨᱟᱱ ᱠᱚ ᱡᱚᱢ ᱵᱟᱲᱟ ᱞᱮᱠᱷᱟᱱ ᱪᱟᱵᱟᱜᱼᱟ᱾ ᱟᱫᱚ ᱯᱟᱹᱴᱤ ᱠᱟᱫᱮᱭᱟ ᱠᱚ, ᱟᱨᱦᱚᱸ ᱨᱟᱱ ᱡᱚᱢ ᱠᱟᱛᱮ ᱚᱱᱟᱢ ᱪᱟᱵᱟ ᱦᱚᱪᱚᱭᱟ, ᱟᱨᱦᱚᱸ ᱵᱚᱲᱚ ᱢᱩᱥᱠᱤᱞ ᱠᱟᱛᱮ ᱮᱢ ᱠᱟᱜᱼᱟ ᱠᱚ, ᱨᱟᱱ ᱠᱚ ᱮᱢ ᱠᱟᱜᱼᱟ᱾ ᱨᱟᱱ ᱠᱚ ᱮᱢ ᱠᱟᱜᱼᱟ᱾ ᱢᱟᱱᱮ ᱡᱚᱢ ᱵᱟᱠᱷᱨᱟ᱾ ᱦᱳᱭ᱾ ᱟᱫᱚ ᱚᱱᱟ ᱦᱟᱸᱜ ᱮ ᱡᱚᱢ ᱞᱮᱠᱷᱟᱱ ᱠᱤ ᱥᱟᱸᱜᱮ ᱥᱟᱝ ᱪᱟᱵᱟᱜᱼᱟ? ᱵᱟᱝ᱾ ᱦᱮᱸ? ᱥᱟᱸᱜᱮ ᱥᱟᱝ ᱵᱟᱝ ᱪᱟᱵᱟᱜᱼᱟ᱾ ᱡᱤᱱᱤᱥ ᱦᱩᱭᱩᱜ ᱠᱟᱱᱟ ᱚᱱᱟ᱾ ᱚᱱᱟ ᱦᱚᱸᱛᱚ ᱡᱚᱢ ᱵᱟᱠᱷᱨᱟ ᱵᱷᱤᱡᱟᱹᱣ ᱠᱟᱛᱮ, ᱚᱱᱟ ᱦᱚᱸᱛᱚ ᱵᱮᱨᱮᱞ ᱡᱤᱞ ᱨᱤᱧ ᱯᱟᱹᱴᱤ ᱠᱟᱢᱟ, ᱯᱟᱹᱴᱤ ᱠᱟᱢᱟᱧ, ᱡᱟᱸᱜᱟ ᱜᱤᱧ ᱠᱷᱟᱹᱰᱭᱟᱹ ᱠᱟᱜ ᱛᱟᱢᱟ᱾ ᱮᱠᱥᱤᱰᱮᱱᱴ ᱛᱮᱠᱚ ᱠᱷᱟᱹᱰᱭᱟᱹᱜ ᱠᱟᱱ ᱫᱚ᱾ ᱨᱟᱱᱤᱧ ᱮᱢᱟᱢᱟ᱾ ᱨᱟᱱ ᱛᱟᱯᱚᱨᱮᱧ ᱮᱢᱟᱢᱟ, ᱵᱮᱥᱚᱜ ᱟᱢ, ᱵᱮᱥᱚᱜ ᱟᱢ᱾ ᱵᱮᱥᱚᱜ ᱟᱹᱧ ᱪᱮᱫ, ᱩᱱᱤ ᱫᱚ ᱵᱟᱝ ᱦᱟᱹᱥᱩᱭᱮᱭᱟ? ᱥᱮ ᱩᱱᱤ ᱚᱸᱰᱮ ᱫᱚ ᱵᱟᱝ ᱦᱟᱹᱥᱩᱭ ᱜᱮᱭᱟ, ᱯᱩᱨᱟᱹ ᱪᱟᱵᱟ ᱩᱛᱟᱹᱨ ᱮᱱᱛᱮ ᱤᱱᱟᱹ ᱯᱚᱨᱮ ᱫᱚᱭ ᱫᱟᱬᱟ ᱵᱟᱲᱟᱭᱟ᱾ ᱦᱮᱸ, ᱡᱟᱸᱜᱟ ᱠᱷᱟᱹᱱᱰᱨᱟᱹ ᱠᱟᱛᱮᱫ ᱦᱚᱸ᱾ ᱚᱱᱠᱟ ᱫᱚ ᱵᱟᱭ ᱜᱟᱱᱚᱜᱼᱟ, ᱚᱱᱟ ᱦᱚᱸᱛᱚ ᱚᱠᱛᱚ ᱢᱟ ᱞᱟᱜᱟᱜ ᱜᱮᱭᱟ᱾ ᱛᱚ ᱱᱩᱭ ᱦᱚᱸ ᱚᱱᱠᱟ ᱚᱠᱛᱚ ᱜᱮ ᱞᱟᱜᱟᱣᱟᱭ ᱠᱟᱱᱟ᱾ ᱛᱚ ᱵᱤᱴᱤᱭᱟᱜ ᱚᱵᱚᱥᱛᱷᱟ ᱟᱹᱰᱤ ᱠᱷᱟᱨᱟᱯ ᱜᱮᱭᱟ, ᱟᱹᱰᱤ ᱵᱤᱴᱤ ᱴᱮᱱᱥᱚᱱ ᱨᱮ ᱢᱮᱱᱟᱭᱟ, ᱟᱨ ᱟᱹᱞᱤᱧ ᱦᱚᱸ ᱴᱮᱱᱥᱚᱱ ᱨᱮ ᱢᱮᱱᱟᱜ ᱞᱤᱧᱟ᱾ ᱛᱚ ᱱᱚᱜᱼᱚ ᱱᱟ ᱡᱮ ᱵᱤᱴᱤᱭᱟᱜ ᱦᱟᱞᱪᱟᱞ, ᱡᱟᱦᱟᱸ ᱵᱷᱤᱰᱤᱭᱳ ᱵᱮᱱᱟᱣ ᱠᱟᱛᱮ ᱟᱹᱞᱤᱧ ᱦᱟᱸᱜ ᱞᱤᱧ ᱵᱟᱲᱟᱭ ᱦᱚᱪᱚᱭᱮᱫ ᱯᱮ ᱛᱟᱵᱚᱱᱟ, ᱱᱩᱭ ᱫᱚ ᱵᱤᱴᱤᱭᱟᱜ ᱦᱟᱞᱪᱟᱞ ᱫᱚ ᱯᱩᱨᱟᱹ ᱠᱷᱟᱨᱟᱯ ᱜᱮᱭᱟ, ᱞᱟᱹᱭᱟᱹᱧ ᱯᱩᱨᱟᱹ ᱠᱷᱟᱨᱟᱯ ᱜᱮᱭᱟ᱾ ᱠᱷᱟᱨᱟᱯ ᱢᱮᱱᱫᱚ ᱨᱟᱜ, ᱫᱤᱱ ᱥᱟᱨᱟᱭ ᱨᱟᱜᱮᱜᱼᱟ ᱛᱮᱦᱮᱧ ᱢᱟ᱾ ᱱᱚᱜᱼᱚᱭ 4 ᱜᱷᱚᱱᱴᱟ ᱜᱟᱱ ᱦᱩᱭᱮᱱᱟ᱾ 4 ᱜᱷᱚᱱᱴᱟ ᱦᱩᱭᱱᱟ, ᱦᱚᱵᱚᱨ ᱨᱮᱜᱮ ᱢᱮᱱᱟᱭᱟ᱾ ᱥᱮ ᱵᱤᱴᱤ ᱟᱭᱳ ᱫᱟᱠᱟᱭ ᱪᱚᱸᱫᱟ ᱫᱟᱲᱮᱭᱟᱜ ᱠᱟᱱᱟ, ᱥᱮ ᱩᱛᱩᱭ ᱪᱚᱸᱫᱟ ᱫᱟᱲᱮᱭᱟᱜ ᱠᱟᱱᱟ, ᱥᱮ ᱵᱟᱦᱨᱮ ᱥᱮᱱᱮ ᱪᱟᱞᱟᱣ ᱫᱟᱲᱮᱭᱟᱜ ᱠᱟᱱᱟ, ᱪᱮᱫ ᱦᱚᱸ ᱵᱟᱝ ᱦᱚᱵᱚᱨ᱾ ᱦᱚᱵᱚᱨ ᱠᱷᱟᱱ ᱫᱚ ᱦᱚᱠᱟᱱ ᱜᱮ ᱨᱟᱜ, ᱟᱹᱰᱤ ᱢᱩᱥᱠᱤᱞ᱾ ᱟᱫᱚ ᱡᱚᱠᱷᱚᱱ ᱩᱱᱤ ᱢᱩᱥᱠᱤᱞᱚᱜ ᱠᱟᱱᱟᱭ, ᱵᱤᱴᱤ ᱵᱟᱵᱟ ᱦᱚᱸ ᱱᱚᱰᱮ ᱥᱩᱨ ᱨᱮ ᱛᱟᱦᱮᱸ ᱦᱩᱭᱟᱭ ᱠᱟᱱᱟ᱾ ᱢᱮᱱᱫᱚ ᱱᱟᱹᱭ ᱦᱚᱵᱚᱨ ᱠᱟᱛᱮᱫ ᱦᱟᱹᱱᱤ ᱮᱴᱟᱜ ᱠᱟᱹᱢᱤ ᱠᱚᱨᱟᱣ ᱦᱩᱭᱟᱭ ᱠᱟᱱᱟ, ᱫᱟᱠᱟ ᱠᱚᱭ ᱪᱚᱸᱫᱟᱭᱮᱜᱼᱟ᱾ ᱦᱮᱸ? ᱪᱮᱫ? 4 ᱜᱷᱚᱱᱴᱟ ᱯᱚᱨᱮ ᱱᱟᱥᱮᱱᱟᱜ ᱨᱚᱲ ᱦᱟᱸᱜ ᱤᱧ ᱟᱸᱡᱚᱢ ᱠᱟᱜᱼᱟ, ᱪᱮᱫ ᱛᱟᱨᱮ ᱨᱚᱲ ᱠᱟᱜᱼᱟᱭ, ᱪᱮᱫ ᱛᱟᱨᱮ ᱞᱟᱹᱭ ᱠᱟᱜᱼᱟᱭ ᱵᱷᱟᱭ? ᱪᱮᱫ? ᱦᱮᱸ? ᱪᱮᱫ ᱢᱟ? ᱪᱮᱫ ᱮᱢ ᱞᱟᱹᱭ ᱠᱮᱜᱼᱟ ᱥᱮ? ᱪᱮᱫ ᱜᱚ? ᱵᱤᱴᱤ? ᱤᱭᱳ᱾ ᱪᱮᱫ ᱭᱳ? ᱪᱮᱫ ᱛᱟᱨᱮᱢ ᱞᱟᱹᱭ ᱠᱮᱜᱼᱟ? ᱤᱧ ᱟᱸᱡᱚᱢ ᱠᱟᱜᱼᱟ᱾ ᱥᱟᱱᱟᱢ ᱠᱚ ᱯᱮ ᱟᱸᱡᱚᱢ ᱠᱟᱜ ᱜᱮᱭᱟ ᱪᱮ ᱪᱮᱫ? ᱨᱚᱲ ᱠᱮᱜᱼᱟ ᱪᱮ? ᱪᱮᱫ ᱦᱟᱸᱜ? ᱦᱮᱸ? ᱦᱮᱸ? ᱪᱮᱫ ᱢᱟ? ᱨᱟᱹᱜᱤ, ᱯᱟᱞᱮᱢ ᱨᱟᱹᱜᱤᱜ ᱠᱟᱱᱟ, ᱰᱟᱠᱛᱟᱨᱮᱢ ᱢᱟᱜ ᱟᱠᱚᱣᱟ ᱯᱟᱞᱮ? ᱦᱮᱸ? ᱵᱟᱝᱟ᱾ ᱰᱟᱠᱛᱟᱨ ᱫᱚ ᱟᱞᱚᱢ ᱢᱟᱜ ᱟᱠᱚᱣᱟ, ᱩᱱᱠᱩ ᱫᱚ ᱵᱮᱥ ᱵᱟᱠᱷᱨᱟ ᱴᱤᱠᱟᱹ ᱫᱚᱠᱚ ᱮᱢᱟᱢ ᱠᱟᱱᱟ᱾ ᱟᱫᱚ ᱟᱢ ᱵᱟᱢ ᱨᱩᱣᱟᱹᱜᱼᱟ, ᱵᱩᱡᱷᱟᱹᱣ, ᱢᱟᱲᱟᱝ ᱥᱮᱫ᱾ ᱦᱳᱭ᱾ ᱵᱮᱥ ᱵᱟᱠᱷᱨᱟ ᱜᱮ᱾ ᱦᱩᱭᱱᱟ? ᱦᱳᱭ᱾ ᱟᱞᱚᱢ ᱨᱟᱹᱜᱤ ᱟᱠᱚᱣᱟ, ᱦᱮᱸ? ᱟᱨ ᱢᱟᱱᱮ, ᱪᱮᱫ ᱦᱟᱸᱜ ᱞᱟᱹᱭ ᱥᱟᱱᱟᱭᱮᱫ ᱢᱮᱭᱟ? ᱪᱮᱫ ᱛᱟᱨᱮᱢ ᱞᱟᱹᱭ ᱠᱮᱫ ᱤᱧ ᱟᱸᱡᱚᱢ ᱧᱟᱢ ᱠᱮᱫ? ᱦᱟᱹᱥᱩ ᱵᱚᱱᱫᱚᱭᱮᱱ ᱛᱟᱢᱟ ᱥᱮ ᱦᱟᱹᱥᱩᱭᱮᱫ ᱢᱮ ᱜᱮᱭᱟ? ᱥᱮ ᱚᱱᱮ ᱞᱤᱧ ᱞᱟᱹᱭᱮᱫ ᱫᱚ ᱵᱟᱭ ᱠᱟᱹᱢᱤ ᱦᱚᱪᱚ ᱟᱹᱞᱤᱧ ᱠᱟᱱᱟ, ᱢᱟᱱᱮ ᱟᱹᱲᱤᱥᱮᱢ ᱵᱩᱡᱷᱟᱹᱣ ᱠᱮᱫ? ᱚᱱᱮ ᱟᱨᱦᱚᱸ ᱥᱴᱟᱨᱴ ᱠᱮᱫ ᱛᱮ ᱴᱮᱱᱥᱚᱱ ᱪᱟᱵᱟᱭᱮᱱᱟᱹᱧ ᱤᱧ ᱫᱚ ᱵᱤᱴᱤᱭᱟᱜ ᱚᱵᱚᱥᱛᱟ ᱧᱮᱞ ᱠᱟᱛᱮ᱾ ᱪᱮᱫ ᱛᱮ, ᱢᱟᱱᱮ, 4 ᱜᱷᱚᱱᱴᱟ ᱯᱚᱨᱮ ᱱᱟᱥᱮᱱᱟᱜ ᱮ ᱨᱚᱲ ᱠᱮᱜᱼᱟ, ᱪᱮᱫ ᱛᱟᱨᱮ ᱨᱚᱲ ᱠᱮᱜᱼᱟ, ᱟᱨᱦᱚᱸ ᱫᱩᱥᱨᱟᱹᱭ ᱨᱟᱜ ᱛᱟᱨᱟ ᱠᱮᱜᱼᱟ᱾ ᱟᱫᱚ ᱚᱵᱚᱥᱛᱟ ᱠᱷᱟᱨᱟᱯ ᱵᱤᱴᱤᱭᱟᱜ᱾ ᱟᱨ ᱮᱴᱟᱜ ᱫᱤᱱ ᱨᱮᱫᱚ ᱫᱚᱢᱮ ᱡᱳᱨᱮ ᱜᱟᱞᱢᱟᱨᱟᱣᱟᱭ, ᱢᱟᱱᱮ, ᱞᱟᱸᱜᱟ ᱪᱟᱵᱟᱜ ᱟᱢ ᱜᱟᱞᱢᱟᱨᱟᱣ ᱜᱟᱞᱢᱟᱨᱟᱣ ᱛᱮ᱾ ᱟᱪᱪᱷᱟ, ᱴᱷᱤᱠ ᱜᱮᱭᱟ ᱵᱤᱴᱤ, ᱵᱟᱲᱟᱭ ᱦᱚᱪᱚ ᱠᱮᱫ ᱠᱚᱣᱟ ᱵᱚᱱ, ᱦᱩᱭᱱᱟ᱾ ᱧᱮᱧᱮᱞ ᱵᱚᱭᱦᱟ ᱢᱤᱥᱤ ᱠᱚ, ᱟᱨ ᱟᱢ ᱢᱟ ᱵᱟᱢ ᱨᱚᱲ ᱫᱟᱲᱮᱭᱟᱜ ᱠᱟᱱ ᱛᱟᱦᱮᱸᱫ ᱫᱚ, ᱟᱢ ᱨᱟᱜ ᱠᱟᱛᱮ ᱮᱢ ᱵᱟᱲᱟᱭ ᱦᱚᱪᱚ ᱠᱮᱫ ᱠᱚᱣᱟ, ᱟᱢᱟᱜ ᱦᱟᱞᱚᱛ ᱠᱷᱟᱨᱟᱯ ᱜᱮ, ᱟᱢᱟᱜ ᱫᱩᱠ ᱠᱚ ᱵᱩᱡᱷᱟᱹᱣ ᱟᱢᱟᱜ ᱫᱩᱠ ᱠᱚ ᱵᱩᱡᱷᱟᱹᱣ ᱠᱮᱜᱼᱟ, ᱦᱩᱭᱱᱟ᱾ ᱤᱱᱠᱟᱹ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱡᱟᱹᱥᱛᱤ ᱵᱟᱵᱚᱱ ᱡᱷᱟᱹᱞᱟ, ᱦᱩᱭᱱᱟ᱾ ᱵᱤᱴᱤ, ᱛᱷᱤᱨᱚᱜ ᱢᱮ, ᱛᱷᱤᱨᱚᱜ ᱢᱮ, ᱤᱧ ᱵᱷᱤᱰᱤᱭᱳᱧ ᱢᱩᱪᱟᱹᱫᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱤᱴᱤᱭᱟᱜ ᱦᱟᱞᱪᱟᱞ ᱞᱤᱧ ᱵᱟᱲᱟᱭ ᱦᱚᱪᱚ ᱠᱮᱫ ᱯᱮᱭᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾